ᱜᱮᱯ ᱯᱤᱪᱷᱟᱹ ᱥᱮ ᱰᱤᱯ ᱠᱟᱞᱟᱨ ᱵᱟᱝ ᱠᱟᱱᱟ ᱦᱮᱸ ᱥᱮ᱾ ᱛᱚ ᱱᱚᱜᱼᱚ ᱱᱚᱣᱟ ᱤᱭᱟᱹ ᱛᱮ ᱱᱚᱣᱟ ᱠᱚ ᱱᱤᱛᱚᱜ ᱦᱮᱸ ᱥᱮ ᱠᱟᱹᱢᱤ ᱦᱩᱭᱩᱜ ᱠᱟᱱᱟ, ᱚᱱᱟ ᱞᱟᱹᱜᱤᱫ ᱥᱚᱢᱚᱭ ᱠᱚ ᱵᱟᱹᱧ ᱧᱟᱢ ᱮᱫᱟ᱾ ᱟᱵᱲᱟᱢ ᱪᱤᱠᱟᱹ ᱢᱤᱫᱴᱤᱡ ᱠᱟᱹᱢᱤ ᱵᱟᱭ ᱛᱟᱦᱮᱱᱟ, ᱚᱱᱟ ᱠᱟᱹᱢᱤ ᱛᱟᱦᱮᱱ ᱜᱮᱭᱟ ᱱᱚᱝᱠᱟ ᱜᱮ ᱥᱮ᱾ ᱛᱚ ᱫᱤᱱ ᱵᱷᱳᱨ ᱫᱚᱠᱟᱱ ᱨᱮᱜᱮᱧ ᱛᱟᱦᱮᱱᱟ ᱦᱮᱸ ᱥᱮ, ᱢᱮᱱᱠᱷᱟᱱ ᱫᱚ ᱯᱷᱟᱥᱴ ᱦᱟᱯ ᱠᱷᱚᱱ ᱥᱮᱠᱮᱱᱰ ᱦᱟᱯ ᱫᱷᱟᱹᱵᱤᱡ ᱜᱮ ᱥᱮ ᱟᱫᱷᱟ ᱵᱮᱞᱟ ᱠᱷᱚᱱ᱾ ᱛᱚ ᱟᱨ ᱭᱟᱱᱤ ᱠᱤ 6, 7 ᱵᱟᱡᱮ ᱫᱷᱟᱹᱵᱤᱡ ᱥᱮ ᱚᱠᱟ ᱡᱚᱠᱷᱚᱱ 8 ᱵᱟᱡᱮ ᱫᱷᱟᱹᱵᱤᱡ ᱥᱮ᱾ ᱛᱚ ᱚᱱᱟ ᱞᱟᱹᱜᱤᱫ ᱴᱟᱭᱤᱢ ᱠᱚ ᱵᱟᱹᱧ ᱧᱟᱢ ᱫᱟᱲᱮᱭᱟᱜ ᱠᱟᱱᱟ᱾ ᱴᱷᱤᱠ᱾ ᱡᱚᱦᱟᱨ ᱜᱮ, ᱛᱮᱦᱮᱧᱟᱜ ᱵᱞᱚᱜ ᱵᱷᱤᱰᱤᱭᱳ ᱡᱚᱛᱚ ᱠᱚᱜᱮ, ᱛᱮᱦᱮᱧᱟᱜ ᱵᱷᱤᱰᱤᱭᱳ ᱨᱮ, ᱛᱮᱦᱮᱧ ᱵᱞᱚᱜ ᱵᱷᱤᱰᱤᱭᱳ ᱫᱚ ᱵᱟᱝ ᱠᱟᱱᱟ ᱵᱷᱟᱭ, ᱛᱮᱦᱮᱧᱟᱜ ᱵᱷᱤᱰᱤᱭᱳ ᱡᱚᱛᱚ ᱠᱚᱜᱮ ᱥᱟᱹᱜᱩᱱ ᱫᱟᱨᱟᱢ ᱵᱷᱟᱭ᱾ ᱟᱨ ᱫᱚᱠᱟᱱ ᱨᱮ ᱢᱤᱱᱟᱹᱧᱟ ᱵᱷᱟᱭ, ᱟᱨ ᱛᱚ ᱴᱟᱭᱤᱢ ᱵᱟᱭ ᱧᱟᱢᱚᱜ ᱠᱟᱱᱟ ᱵᱷᱟᱭ, ᱵᱷᱤᱰᱤᱭᱳ ᱠᱚ ᱥᱩᱴ ᱨᱮᱱᱟᱜ ᱟᱹᱰᱤ ᱠᱚᱢ ᱜᱮᱭᱟ ᱥᱮ, ᱪᱤᱠᱟᱹᱛᱮ ᱤᱧ ᱢᱚᱛᱞᱚᱵ ᱥᱮᱠᱮᱱᱰ ᱦᱟᱯ ᱨᱮ ᱫᱚᱠᱟᱱ ᱨᱮᱜᱮᱧ ᱛᱟᱦᱮᱱ ᱠᱟᱱᱟ, ᱯᱷᱟᱥᱴ ᱦᱟᱯ ᱠᱷᱚᱱ ᱥᱮᱠᱮᱱᱰ ᱦᱟᱯ ᱫᱚ ᱵᱮᱥ ᱛᱚ ᱯᱷᱟᱥᱴ ᱦᱟᱯ ᱢᱮᱱ ᱠᱷᱟᱱ ᱫᱚ 11, 12 ᱵᱟᱡᱮ ᱛᱚ ᱫᱚᱠᱟᱱ ᱦᱤᱡᱩᱜ ᱠᱟᱹᱱᱟᱹᱧ ᱵᱷᱟᱭ, ᱥᱮᱴᱮᱨᱚᱜ ᱠᱟᱹᱱᱟᱹᱧ ᱥᱮ, ᱛᱚ ᱚᱱᱟ ᱞᱟᱹᱜᱤᱫ ᱚᱲᱟᱜ ᱨᱮᱜᱮ ᱛᱟᱦᱮᱸ ᱵᱟᱝ ᱦᱩᱭᱩᱜ ᱠᱟᱱᱟ, ᱛᱚ ᱵᱷᱤᱰᱤᱭᱳ ᱠᱚ ᱪᱤᱠᱟᱹᱧ ᱥᱩᱴᱟ ᱵᱷᱟᱭ, ᱛᱚ ᱚᱱᱟ ᱫᱚ ᱵᱟᱝ ᱜᱟᱱᱚᱜ ᱠᱟᱱᱟ᱾ ᱟᱨ ᱱᱤᱛᱚᱜ ᱥᱤᱡᱮᱱ ᱠᱚ ᱠᱟᱱᱟ ᱵᱷᱟᱭ, ᱛᱚ ᱯᱩᱡᱟ ᱠᱚ ᱥᱮᱴᱮᱨᱚᱜ ᱠᱟᱱᱟ, ᱛᱚ ᱚᱱᱟ ᱠᱚᱨᱮ ᱠᱟᱹᱴᱤᱡ ᱚᱰᱚᱠ ᱦᱩᱭᱩᱜ ᱠᱟᱱᱟ᱾ ᱟᱨ ᱱᱤᱛᱚᱜ ᱱᱚᱜᱼᱚᱭ ᱛᱟᱨᱮ ᱨᱮᱰᱤ ᱠᱟᱜᱼᱟ ᱵᱷᱟᱭ ᱥᱮ, ᱱᱚᱜᱼᱚᱭ ᱛᱟᱨᱮ ᱱᱚᱣᱟ ᱡᱚᱛᱚ ᱱᱟᱣᱟ ᱱᱟᱣᱟ ᱜᱮ, ᱱᱚᱣᱟ 1, 2, 3, 4, 5, 6, 7, 8, ᱱᱤᱠᱤ ᱟᱞᱟᱜ ᱱᱚᱰᱮ ᱟᱴᱴᱤ ᱢᱮᱱᱟᱜᱼᱟ, ᱟᱨ ᱱᱚᱰᱮ ᱛᱤᱱᱟᱹᱜ ᱯᱟᱸᱪ ᱴᱷᱚ ᱯᱟᱞᱮ ᱢᱮᱱᱟᱜᱼᱟ ᱦᱮᱸ ᱥᱮ᱾ ᱱᱚᱰᱮ ᱟᱴᱴᱤ ᱢᱮᱱᱟᱜᱼᱟ, ᱱᱚᱰᱮ ᱯᱟᱸᱪ ᱴᱷᱚ ᱢᱮᱱᱟᱜᱼᱟ ᱵᱷᱟᱭ ᱥᱮ᱾ 14 ᱴᱷᱚ ᱵᱞᱟᱩᱡᱽ ᱢᱮᱱᱟᱜᱼᱟ, ᱱᱚᱛᱮ ᱨᱮ ᱱᱚᱜᱼᱚᱭ ᱢᱤᱫᱴᱤᱡ 15᱾ ᱱᱚᱣᱟ ᱨᱮᱰᱤ ᱤᱧ ᱵᱷᱟᱭ, ᱱᱚᱜᱼᱚᱭ ᱛᱟᱨᱮ ᱱᱚᱜᱼᱚ ᱱᱟ ᱫᱚ ᱦᱮᱸ ᱥᱮ ᱨᱮᱰᱤ ᱤᱧ ᱦᱮᱸ ᱥᱮ᱾ ᱱᱚᱣᱟ ᱫᱚ ᱛᱤᱱ ᱠᱚᱱᱟ ᱵᱞᱟᱩᱡᱽ ᱠᱟᱱᱟ, ᱟᱨ ᱱᱚᱣᱟ ᱫᱚ ᱥᱟᱫᱷᱟᱨᱚᱱ ᱵᱞᱟᱩᱡᱽ ᱠᱟᱱᱟ ᱵᱷᱟᱭ ᱦᱮᱸ ᱥᱮ᱾ ᱱᱚᱜᱼᱚᱭ ᱛᱟᱨᱮ ᱱᱚᱛᱮ ᱨᱮ ᱟᱫᱷᱟᱧ ᱜᱮᱫ ᱟᱠᱟᱫ, ᱱᱚᱛᱮ ᱨᱮ ᱟᱫᱷᱟ ᱦᱮᱸ ᱥᱮ, ᱱᱚᱜᱼᱚᱭ ᱛᱚ ᱱᱚᱛᱮ ᱨᱮ ᱟᱫᱷᱟ ᱢᱮᱱᱟᱜᱼᱟ᱾ ᱟᱨ ᱱᱚᱜᱼᱚ ᱱᱟ ᱫᱚ ᱦᱚᱞᱟ ᱠᱷᱟᱡ ᱯᱮ ᱧᱮᱞᱟ, ᱱᱚᱣᱟ ᱠᱟᱛᱷᱟ ᱛᱚ ᱦᱮᱸ ᱥᱮ᱾ ᱟᱨ ᱱᱚᱣᱟ ᱠᱚ ᱰᱤᱡᱟᱭᱤᱱ ᱰᱤᱡᱟᱭᱤᱱᱟᱜ ᱠᱟᱱᱟ ᱵᱮᱥ ᱟᱹᱰᱤ ᱠᱷᱟᱛᱮ᱾ ᱡᱚᱛᱚ ᱱᱟᱣᱟ ᱜᱮᱭᱟ᱾ ᱱᱚᱣᱟ ᱫᱚ ᱦᱮᱢᱤᱝ, ᱱᱚᱣᱟ ᱵᱟᱹᱧ ᱦᱮᱢᱤᱝ ᱟᱠᱟᱫ ᱵᱷᱟᱭ, ᱱᱚᱣᱟ ᱦᱮᱢᱤᱝ ᱠᱚ ᱯᱷᱤᱱᱤᱥᱤᱝ ᱵᱟᱹᱠᱤ ᱢᱮᱱᱟᱜ ᱜᱮᱭᱟ ᱵᱷᱟᱭ, ᱱᱚᱣᱟ ᱠᱚ ᱥᱮ ᱱᱚᱣᱟ ᱦᱚᱸ᱾ ᱟᱨ ᱱᱚᱣᱟ ᱠᱤᱪᱷᱩ ᱠᱤᱪᱷᱩ ᱱᱚᱛᱮ ᱨᱮ ᱵᱟᱨᱭᱟ ᱯᱮᱭᱟ ᱰᱤᱡᱟᱭᱤᱱ ᱢᱮᱱᱟᱜᱼᱟ ᱥᱮ, ᱟᱨ ᱵᱟᱠᱷᱟᱱ ᱥᱟᱫᱷᱟᱨᱚᱱ ᱵᱞᱟᱩᱡᱽ ᱠᱚ ᱡᱚᱛᱚ ᱥᱤᱢᱯᱚᱞ ᱫᱷᱟᱨᱟ ᱜᱮᱭᱟ ᱥᱮ, ᱱᱚᱣᱟ ᱰᱤᱡᱟᱭᱤᱱ ᱰᱤᱡᱟᱭᱤᱱ ᱫᱚ ᱟᱹᱣᱨᱤ᱾ ᱚᱠᱟ ᱢᱮᱥᱤᱱ ᱛᱤᱧ ᱥᱤᱞᱟᱹᱭ, ᱱᱚᱣᱟ ᱡᱟᱦᱟᱸ ᱧᱮᱞ ᱫᱟᱲᱮᱭᱟᱜ ᱠᱟᱱᱟ, ᱨᱳᱢᱟ ᱨᱮᱱᱟᱜ ᱢᱮᱥᱤᱱ ᱠᱟᱱᱟ ᱵᱷᱟᱭ᱾ ᱟᱨ ᱱᱚᱣᱟ ᱟᱹᱰᱤ ᱯᱩᱨᱟᱱᱟ ᱢᱮᱥᱤᱱ ᱠᱟᱱᱟ ᱵᱷᱟᱭ ᱥᱮ, ᱟᱨ ᱱᱟᱭᱟ ᱜᱮ ᱦᱟᱛᱟᱣ ᱟᱠᱟᱱᱟ ᱥᱮ, ᱱᱤᱭᱩ ᱜᱮ, ᱯᱷᱟᱥᱴ ᱴᱟᱭᱤᱢ ᱱᱚᱣᱟ ᱱᱤᱭᱟᱹ ᱥᱮᱨᱢᱟ ᱜᱮ ᱱᱚᱣᱟ ᱨᱤᱧ ᱥᱤᱞᱟᱹᱭᱮᱫᱼᱟ ᱥᱮ᱾ ᱛᱚ ᱧᱮᱞ ᱫᱟᱲᱮᱭᱟᱜ ᱠᱟᱱᱟ ᱯᱮ ᱱᱚᱜᱼᱚᱭ ᱛᱚᱨᱮ ᱥᱮ᱾ ᱟᱨ ᱱᱚᱣᱟ ᱨᱮᱱᱟᱜ ᱡᱟᱦᱟᱸ ᱰᱤᱡᱟᱭᱤᱱ ᱢᱮᱱᱟᱜᱼᱟ ᱥᱮ ᱵᱷᱟᱭ, ᱱᱚᱣᱟ ᱫᱚ ᱯᱩᱨᱟᱹ ᱯᱤᱠᱳ ᱢᱮᱥᱤᱱ ᱞᱮᱠᱟ ᱱᱚᱣᱟ ᱟᱜᱮ ᱥᱟᱭᱤᱰ ᱢᱮᱱᱟᱜᱼᱟ ᱱᱚᱣᱟ᱾ ᱟᱨ ᱮᱢᱱᱤ ᱟᱨᱚ ᱮᱴᱟᱜ ᱢᱮᱥᱤᱱ ᱠᱚ ᱡᱮᱭᱥᱮ ᱩᱛᱛᱚᱢ ᱠᱚᱨᱮ, ᱤᱭᱟᱹ ᱛᱚ ᱟᱨᱚ ᱡᱟᱦᱟᱸ ᱟᱹᱰᱤ ᱟᱨᱚ ᱢᱮᱥᱤᱱ ᱠᱚᱨᱮ ᱫᱚ ᱱᱚᱣᱟ ᱯᱟᱥᱴᱟ ᱨᱮ ᱛᱟᱦᱮᱱᱟ, ᱱᱚᱣᱟ ᱯᱟᱥᱴᱟ ᱨᱮ ᱚᱱᱟ, ᱱᱚᱣᱟ ᱨᱮᱱᱟᱜ ᱡᱟᱦᱟᱸ ᱰᱤᱡᱟᱭᱤᱱ ᱛᱟᱦᱮᱱᱟ, ᱱᱚᱣᱟ ᱯᱟᱥᱴᱟ ᱨᱮ ᱛᱟᱦᱮᱱᱟ᱾ ᱟᱨ ᱟᱨ ᱛᱷᱚᱲᱟ ᱜᱟᱱ ᱢᱮᱱᱟᱜᱼᱟ, ᱛᱷᱚᱲᱟ ᱥᱯᱤᱰ ᱪᱟᱞᱟᱜ ᱠᱟᱱᱟ ᱱᱚᱣᱟ, ᱦᱮᱸ ᱥᱮ᱾ ᱟᱨ ᱩᱱᱟᱹᱜ ᱥᱟᱣᱩᱱᱰ ᱦᱚᱸ ᱱᱚᱣᱟ ᱨᱮᱱᱟᱜ ᱵᱟᱹᱱᱩᱜ ᱟᱱᱟ ᱵᱷᱟᱹᱭ, ᱟᱹᱰᱤ ᱠᱚᱢ ᱜᱮᱭᱟ ᱱᱚᱣᱟ ᱨᱮᱱᱟᱜ ᱥᱟᱣᱩᱱᱰ, ᱦᱮᱸ ᱥᱮ᱾ ᱛᱚ ᱵᱷᱟᱹᱜᱤ ᱜᱮᱭᱟ ᱱᱟ, ᱱᱚᱣᱟ ᱯᱷᱟᱥᱴ ᱴᱟᱭᱤᱢ ᱱᱚᱣᱟ ᱢᱮᱥᱤᱱ ᱨᱮᱱᱟᱜ ᱫᱚ ᱧᱩᱛᱩᱢ ᱤᱧ ᱟᱸᱡᱚᱢᱮᱜᱼᱟ, ᱦᱮᱸ ᱥᱮ᱾ ᱤᱧ ᱱᱟᱜ ᱥᱮᱠᱮᱱᱰ ᱴᱟᱭᱤᱢ ᱡᱚᱠᱷᱚᱱ ᱦᱟᱛᱟᱣ ᱟᱹᱧ, ᱛᱚ ᱱᱚᱣᱟ ᱨᱮᱱᱟᱜ ᱜᱤᱧ ᱦᱟᱛᱟᱣᱟ᱾ ᱛᱚ ᱱᱚᱣᱟ ᱨᱮᱱᱟᱜ ᱠᱣᱟᱞᱤᱴᱤ ᱟᱹᱰᱤ ᱵᱷᱟᱹᱜᱤ ᱜᱮᱭᱟ ᱵᱷᱟᱹᱭ, ᱦᱮᱸ ᱥᱮ, ᱮᱠᱫᱚᱢ᱾ ᱢᱮᱥᱤᱱ ᱨᱮᱱᱟᱜ ᱞᱩᱠ ᱱᱚᱝᱠᱟ ᱵᱷᱟᱹᱭ, ᱱᱚᱣᱟ ᱨᱮᱱᱟᱜ ᱧᱮᱞ ᱫᱟᱲᱮᱭᱟᱜ ᱠᱟᱱᱟ ᱯᱮ ᱥᱮ, ᱛᱚ ᱟᱹᱰᱤ ᱵᱷᱟᱹᱜᱤ ᱜᱮ ᱧᱮᱞᱚᱜᱼᱟ, ᱯᱩᱨᱟᱹ ᱪᱟᱢᱠᱟᱜ ᱠᱟᱱᱟ, ᱦᱮᱸ ᱥᱮ᱾ ᱮᱠᱫᱚᱢ ᱞᱟᱛᱟᱨ ᱦᱚᱸ ᱥᱮᱢ ᱜᱮᱭᱟ, ᱛᱷᱚᱲᱟ ᱥᱟ ᱱᱩᱜᱼᱩ ᱱᱩᱭ ᱱᱟᱦᱟᱜ ᱟᱞᱟᱜᱽ ᱜᱮᱭᱟ, ᱱᱩᱭ ᱱᱚᱛᱮ ᱨᱮ ᱛᱟᱦᱮᱱᱟ᱾ ᱛᱚ ᱱᱚᱣᱟ ᱱᱚᱛᱮ ᱨᱮ ᱢᱮᱱᱟᱜᱼᱟ ᱯᱤᱠᱳ ᱢᱮᱥᱤᱱ ᱞᱮᱠᱟ, ᱦᱮᱸ ᱥᱮ, ᱱᱚᱣᱟ ᱯᱟᱦᱴᱟ ᱨᱮ ᱢᱮᱱᱟᱜ ᱟᱨ ᱡᱚᱛᱚᱱᱟᱜ ᱵᱷᱟᱹᱜᱤ ᱜᱮᱭᱟ᱾ ᱟᱨ ᱱᱚᱣᱟ ᱨᱮᱱᱟᱜ ᱛᱷᱚᱲᱟ ᱥᱟ, ᱱᱚᱣᱟ ᱨᱮᱱᱟᱜ ᱰᱤᱡᱟᱭᱤᱱ ᱚᱱᱟ ᱡᱟᱦᱟᱸ ᱥᱩᱛᱟᱹᱢ ᱞᱟᱜᱟᱜᱼᱟ, ᱱᱚᱣᱟ ᱱᱚᱝᱠᱟ ᱛᱮ ᱞᱟᱜᱟᱜᱼᱟ ᱱᱚᱰᱮ, ᱦᱮᱸ ᱥᱮ, ᱱᱚᱣᱟ ᱱᱚᱝᱠᱟ ᱛᱮ ᱞᱟᱜᱟᱜᱼᱟ ᱱᱚᱰᱮ᱾ ᱟᱨ ᱦᱟᱱᱟ ᱠᱚᱨᱮ ᱫᱚ ᱱᱚᱣᱟ ᱥᱩᱢᱩᱝ ᱛᱟᱦᱮᱱᱟ ᱱᱚᱰᱮ, ᱟᱨ ᱱᱚᱰᱮ ᱢᱤᱫᱴᱤᱡ ᱛᱟᱦᱮᱱᱟ᱾ ᱟᱨ ᱢᱤᱫᱴᱤᱡ ᱱᱚᱣᱟ ᱨᱮ ᱛᱷᱚᱲᱟ ᱥᱟ ᱟᱞᱟᱜᱽ ᱜᱮᱭᱟ ᱱᱚᱣᱟ, ᱦᱮᱸ ᱥᱮ, ᱱᱚᱰᱮ ᱱᱚᱝᱠᱟ ᱟᱹᱪᱩᱨᱟᱜ ᱢᱮᱱᱟᱜᱼᱟ, ᱟᱨ ᱦᱟᱱᱟ ᱨᱮᱫᱚ ᱟᱹᱪᱩᱨᱟᱜ ᱫᱚ ᱵᱟᱹᱱᱩᱜᱼᱟ, ᱚᱱᱟ ᱫᱚ ᱛᱷᱚᱲᱟ ᱥᱟ ᱤᱭᱟᱹ ᱞᱮᱠᱟ ᱟᱞᱟᱜᱽ ᱴᱟᱭᱤᱯ ᱚᱱᱟ ᱢᱮᱱᱟᱜᱼᱟ᱾ ᱟᱨ ᱱᱩᱜᱼᱩ ᱱᱩᱭ ᱡᱟᱦᱟᱸ ᱱᱩᱭ ᱟᱹᱪᱩᱨᱚᱜᱼᱟ, ᱦᱮᱸ ᱥᱮ, ᱱᱩᱭ ᱡᱟᱦᱟᱸ ᱱᱩᱭ ᱥᱩᱛᱟᱹ ᱞᱟᱜᱟᱭ ᱱᱚᱰᱮ ᱢᱮᱱᱟᱭ ᱥᱮ, ᱱᱩᱭ ᱪᱷᱳᱴᱟ ᱜᱮᱭᱟᱭ, ᱪᱷᱳᱴᱟ ᱥᱟᱭᱤᱡᱽ ᱢᱮᱱᱟᱜᱼᱟ, ᱦᱟᱱᱟ ᱫᱚ ᱫᱚᱢᱮ ᱥᱮᱬᱟ ᱛᱟᱦᱮᱱᱟ, ᱱᱩᱱᱟᱹᱜ ᱥᱮᱬᱟ ᱠᱟᱱᱟ ᱥᱮ, ᱟᱹᱰᱤ ᱥᱮᱬᱟ ᱱᱚᱣᱟ ᱨᱮ᱾ ᱟᱨ ᱛᱷᱚᱲᱟ ᱥᱟ ᱱᱩᱭ ᱱᱚᱣᱟ ᱢᱟ ᱥᱩᱛᱟᱹᱢ ᱱᱚᱰᱮ ᱠᱚ ᱞᱟᱜᱟᱣᱟᱭ ᱥᱮ᱾ ᱟᱨ ᱵᱟᱥ ᱱᱤᱱᱟᱹᱜ ᱜᱮ᱾ ᱟᱨ ᱞᱟᱛᱟᱨ ᱨᱮᱱᱟᱜ ᱛᱷᱚᱲᱟ ᱥᱟ ᱰᱤᱡᱟᱭᱤᱱ ᱫᱮᱠᱷᱟᱣ ᱯᱮ, ᱛᱚ ᱞᱟᱭᱤᱴ ᱵᱟᱹᱧ ᱡᱩᱞ ᱟᱠᱟᱫᱟ᱾ ᱛᱚ ᱞᱟᱛᱟᱨ ᱨᱮᱱᱟᱜ ᱱᱚᱜᱼᱚᱭ ᱛᱟᱨᱟ ᱯᱩᱨᱟᱹ ᱱᱚᱝᱠᱟ ᱰᱤᱡᱟᱭᱤᱱ ᱛᱷᱚᱲᱟ ᱥᱟ ᱟᱞᱟᱜᱽ ᱜᱮᱭᱟ ᱵᱷᱟᱹᱭ ᱥᱮ, ᱛᱷᱚᱲᱟ ᱥᱟ ᱟᱹᱰᱤ ᱜᱮ ᱟᱞᱟᱜᱽ ᱜᱮᱭᱟ᱾ ᱟᱨ ᱪᱮᱫ ᱞᱮᱠᱟ ᱧᱮᱞᱚᱜ ᱠᱟᱱᱟ ᱵᱷᱟᱹᱭ, ᱦᱚᱲ ᱠᱚ ᱦᱮᱸ ᱥᱮ ᱯᱩᱨᱟᱹ ᱨᱚᱸᱜᱟ ᱪᱟᱵᱟ ᱜᱮ, ᱪᱚᱠᱲᱮ ᱜᱮ ᱧᱮᱞᱚᱜ ᱠᱟᱱᱟ, ᱨᱚᱸᱜᱟ ᱪᱟᱵᱟ ᱜᱮ ᱧᱮᱞᱚᱜ ᱠᱟᱱᱟ᱾ ᱦᱮᱸ ᱥᱮ, ᱪᱤᱠᱟᱹᱭᱟᱢ ᱵᱷᱟᱹᱭ, ᱰᱮᱞᱤ ᱱᱤᱠ ᱚᱲᱟᱜ ᱠᱷᱚᱱ ᱱᱚᱰᱮ ᱫᱷᱟᱹᱵᱤᱡ ᱠᱤ 2 kilometre daily up and down ᱦᱩᱭᱩᱜ ᱠᱟᱱᱟ, ᱦᱮᱸ ᱥᱮ, ᱢᱚᱛᱞᱚᱵ ᱱᱤᱠᱤ 4 ᱠᱤᱞᱳᱢᱤᱴᱟᱨ ᱵᱷᱟᱹᱭ, ᱦᱤᱡᱩᱜ 2 ᱠᱤᱞᱳᱢᱤᱴᱟᱨ, ᱥᱮᱱᱚᱜ 2 ᱠᱤᱞᱳᱢᱤᱴᱟᱨ, ᱠᱤ 4 kilometre daily up and down ᱦᱩᱭᱩᱜ ᱠᱟᱱᱟ᱾ ᱛᱚ ᱪᱮᱫ ᱞᱮᱠᱟ ᱧᱮᱞᱚᱜ ᱠᱟᱱᱟ ᱥᱮ, ᱟᱨ ᱯᱞᱟᱥ ᱱᱚᱰᱮ ᱠᱟᱹᱢᱤ ᱠᱟᱱᱟ ᱥᱮ, ᱛᱚ ᱟᱨ ᱚᱲᱟᱜ ᱨᱮ ᱡᱚᱢ ᱟᱨ ᱵᱟᱦᱨᱮ ᱡᱚᱢ ᱟᱹᱰᱤ ᱰᱤᱯᱷᱟᱨᱮᱱᱴ ᱜᱮᱭᱟ ᱵᱷᱟᱹᱭ ᱥᱮ᱾ ᱚᱲᱟᱜ ᱨᱮᱫᱚ ᱥᱟᱱᱛᱤ ᱛᱮᱢ ᱡᱚᱢᱟ, ᱞᱮᱠᱤᱱ ᱱᱚᱰᱮ ᱫᱚ ᱚᱱᱠᱟ ᱡᱚᱢ ᱵᱟᱝ ᱜᱟᱱᱚᱜᱼᱟ ᱵᱷᱟᱹᱭ ᱥᱮ, ᱡᱚᱢ ᱢᱮ ᱠᱟᱹᱢᱤ ᱢᱮ ᱥᱮ, ᱟᱨ ᱛᱷᱚᱲᱟ ᱥᱟ ᱚᱲᱟᱜ ᱫᱚ ᱨᱮᱥᱴ ᱧᱚᱜ ᱢᱮ ᱥᱮ᱾ ᱛᱚ ᱯᱩᱨᱟᱹ ᱨᱚᱸᱜᱟ ᱪᱟᱵᱟᱜ ᱠᱟᱹᱱᱟᱹᱧ᱾ ᱛᱚ ᱱᱤᱭᱟᱹ ᱠᱟᱹᱢᱤ ᱵᱷᱳᱨ ᱠᱟᱹᱴᱤᱡ ᱨᱚᱸᱜᱟ ᱫᱷᱟᱨᱟ ᱧᱮᱞᱚᱜ ᱠᱟᱱᱟ, ᱠᱟᱹᱢᱤ ᱪᱟᱵᱟ ᱞᱮᱱᱠᱷᱟᱱ ᱟᱨᱚ ᱛᱷᱚᱲᱟ ᱥᱟ ᱠᱟᱹᱴᱤᱡ ᱟᱞᱟᱜᱽ ᱫᱷᱟᱨᱟ ᱧᱮᱞᱚᱜᱼᱟ ᱥᱮ᱾ ᱛᱚ ᱪᱤᱠᱟᱹᱭᱟᱢ, ᱠᱟᱹᱢᱤ ᱠᱚᱫᱚ ᱱᱤᱝᱠᱟᱹ ᱜᱮᱭᱟ ᱥᱮ᱾ ᱠᱚᱢ ᱥᱮ ᱠᱚᱢ ᱱᱤᱠᱤ 1.5 ᱢᱟᱹᱦᱱᱟᱹ ᱚᱰᱚᱠ ᱦᱩᱭᱩᱜᱼᱟ ᱥᱮ, ᱱᱚᱣᱟ 1 ᱢᱟᱹᱦᱱᱟᱹ ᱟᱫᱷᱟ ᱩᱭᱦᱟᱹᱨ ᱠᱟᱜ ᱢᱮ ᱥᱮ, ᱛᱚ 1 ᱢᱟᱹᱦᱱᱟᱹ ᱟᱫᱷᱟ ᱠᱟᱹᱢᱤ ᱞᱮᱠᱷᱟᱱ ᱢᱟ ᱪᱟᱵᱟᱜᱼᱟ ᱥᱮ᱾ ᱟᱨ ᱠᱟᱹᱢᱤ ᱛᱟᱦᱮᱱ ᱜᱮᱭᱟ, ᱛᱚ ᱩᱱᱟᱹᱜ ᱮᱢᱱᱤ ᱫᱚ ᱵᱟᱹᱧ ᱦᱤᱡᱩᱜᱼᱟ ᱥᱮ, ᱱᱚᱝᱠᱟ ᱱᱤᱛᱚᱜ ᱱᱚᱣᱟ ᱯᱩᱡᱟᱹ ᱥᱤᱡᱚᱱ ᱫᱚ ᱡᱟᱹᱥᱛᱤ ᱠᱟᱹᱢᱤ ᱛᱟᱦᱮᱱᱟ ᱥᱮ, ᱛᱚ ᱚᱱᱟ ᱞᱟᱹᱜᱤᱫ ᱚᱰᱚᱠ ᱦᱩᱭᱩᱜᱼᱟ, ᱵᱟᱝᱠᱷᱟᱱ ᱫᱚ ᱱᱚᱨᱢᱟᱞ ᱠᱟᱹᱢᱤ ᱠᱚᱫᱚ ᱟᱡ ᱮᱠᱞᱟ ᱛᱮᱜᱮ ᱠᱚᱨᱟᱣ ᱦᱮᱸ ᱥᱮ᱾ ᱩᱱ ᱡᱚᱠᱷᱚᱱ ᱫᱚ ᱩᱱᱟᱹᱜ ᱡᱟᱹᱥᱛᱤ ᱵᱟᱭ ᱦᱤᱡᱩᱜᱼᱟ, ᱱᱤᱛᱚᱜ ᱫᱚ ᱠᱚᱱᱴᱤᱱᱤᱭᱩ ᱦᱤᱡᱩᱜ ᱠᱟᱱᱟ ᱦᱮᱸ ᱥᱮ᱾ ᱠᱚᱢ ᱥᱮ ᱠᱚᱢ ᱚᱱᱠᱟ ᱦᱤᱥᱟᱹᱵ ᱠᱷᱟᱱ ᱫᱚ ᱟᱨᱟᱢ ᱛᱮ ᱭᱟᱱᱤ ᱠᱤ 20,000 ᱨᱮᱱᱟᱜ ᱜᱟᱱ ᱫᱚ ᱚᱰᱚᱠᱚᱜᱼᱟ ᱦᱮᱸ ᱥᱮ᱾ ᱛᱚ ᱦᱟᱛᱟᱣ ᱠᱷᱟᱱ ᱫᱚ ᱛᱚ ᱧᱮᱞ ᱜᱮ ᱱᱤᱭᱟᱹ ᱫᱷᱟᱣ ᱛᱤᱱᱟᱹᱜ ᱱᱟᱦᱟᱜ ᱚᱰᱚᱠᱚᱜ ᱠᱟᱱᱟ ᱱᱟᱦᱟᱜ ᱦᱮᱸ ᱥᱮ, ᱛᱤᱱᱟᱹᱜ ᱨᱮᱱᱟᱜ ᱫᱟᱲᱮ ᱦᱩᱭᱩᱜ ᱠᱟᱱᱟ ᱱᱟᱦᱟᱜ ᱦᱮᱸ ᱥᱮ᱾ ᱱᱚᱣᱟ ᱫᱚ ᱯᱟᱹᱪᱷᱞᱟᱹ ᱯᱟᱦᱴᱟ ᱠᱟᱱᱟ ᱵᱷᱟᱹᱭ, ᱱᱚᱜᱼᱚ ᱱᱟ ᱫᱚ ᱦᱮᱸ ᱥᱮ᱾ ᱱᱚᱜᱼᱚᱭ ᱛᱟᱹᱨᱤ ᱱᱚᱝᱠᱟ ᱜᱳᱞ ᱜᱮᱭᱟ, ᱯᱤᱪᱷᱮ ᱥᱮ ᱰᱤᱯ ᱵᱟᱞᱟ ᱵᱟᱝ ᱠᱟᱱᱟ ᱦᱮᱸ ᱥᱮ᱾ ᱛᱚ ᱱᱚᱜᱼᱚ ᱱᱚᱣᱟ ᱤᱭᱟᱹ ᱛᱮ ᱵᱷᱟᱹᱭ ᱱᱚᱣᱟ ᱠᱚ ᱱᱤᱛᱚᱜ ᱦᱮᱸ ᱥᱮ ᱠᱟᱹᱢᱤ ᱦᱩᱭᱩᱜ ᱠᱟᱱᱟ, ᱚᱱᱟ ᱞᱟᱹᱜᱤᱫ ᱥᱚᱢᱚᱭ ᱠᱚ ᱵᱟᱹᱧ ᱧᱟᱢ ᱮᱫᱟ᱾ ᱟᱵᱲᱟᱢ ᱪᱤᱠᱟᱹ ᱢᱤᱫᱴᱤᱡ ᱠᱟᱹᱢᱤ ᱵᱟᱭ ᱛᱟᱦᱮᱱᱟ, ᱚᱱᱟ ᱠᱟᱹᱢᱤ ᱛᱟᱦᱮᱱ ᱜᱮᱭᱟ ᱱᱚᱝᱠᱟ ᱜᱮ ᱥᱮ᱾ ᱛᱚ ᱫᱤᱱ ᱵᱷᱳᱨ ᱫᱚᱠᱟᱱ ᱨᱮᱜᱮᱧ ᱛᱟᱦᱮᱱᱟ ᱦᱮᱸ ᱥᱮ, ᱢᱮᱱᱠᱷᱟᱱ ᱫᱚ ᱯᱷᱟᱥᱴ ᱦᱟᱯ ᱠᱷᱚᱱ ᱥᱮᱠᱮᱱᱰ ᱦᱟᱯ ᱫᱷᱟᱹᱵᱤᱡ ᱜᱮ ᱥᱮ, ᱟᱫᱷᱟ ᱵᱮᱞᱟ ᱠᱷᱚᱱ ᱛᱚ ᱟᱨ ᱭᱟᱱᱤ ᱠᱤ 6-7 ᱵᱟᱡᱮ ᱫᱷᱟᱹᱵᱤᱡ ᱥᱮ, 8 ᱵᱟᱡᱮ ᱫᱷᱟᱹᱵᱤᱡ ᱥᱮ᱾ ᱛᱚ ᱚᱱᱟ ᱞᱟᱹᱜᱤᱫ ᱴᱟᱭᱤᱢ ᱠᱚ ᱵᱟᱹᱧ ᱧᱟᱢ ᱫᱟᱲᱮᱭᱟᱜ ᱠᱟᱱᱟ᱾ ᱴᱷᱤᱠ ᱜᱮᱭᱟ, ᱪᱚᱞᱚ ᱢᱮ ᱠᱟᱹᱴᱤᱡ ᱫᱚ ᱛᱮᱦᱮᱧ ᱛᱷᱚᱲᱟ ᱥᱟ ᱦᱟᱞᱠᱟᱧ ᱥᱩᱴ ᱧᱚᱜᱟ ᱢᱮᱱᱮ ᱥᱮ, ᱟᱨ ᱩᱱᱟᱹᱜ ᱫᱤᱱ ᱠᱷᱚᱱ ᱵᱷᱤᱰᱤᱭᱳ ᱠᱚ ᱟᱹᱰᱤ ᱫᱤᱱ ᱠᱷᱚᱱ ᱵᱟᱹᱧ ᱤᱭᱟᱹ ᱠᱟᱫᱟ, 2 ᱥᱚᱯᱛᱟ ᱜᱟᱱ ᱦᱩᱭᱩᱜ ᱠᱟᱱᱟ ᱥᱮ 1 ᱥᱚᱯᱛᱟ ᱠᱷᱚᱱ ᱦᱩᱭᱩᱜ ᱠᱟᱱᱟ᱾ ᱛᱚ ᱱᱮᱜᱼᱮ ᱱᱤᱝᱠᱟᱹ ᱜᱮ ᱛᱟᱦᱮᱸ ᱟᱫᱚ ᱛᱟᱦᱮᱸ ᱠᱟᱱᱟ ᱥᱮ, ᱱᱤᱛᱚᱜ ᱱᱚᱣᱟ ᱠᱚ ᱠᱚᱢᱯᱞᱤᱴ ᱠᱟᱱᱟ, ᱱᱚᱣᱟ ᱠᱚᱫᱚ ᱠᱚᱢᱯᱞᱤᱴ ᱠᱟᱱᱟ᱾ ᱠᱤᱪᱷᱩ ᱱᱚᱰᱮ ᱵᱟᱨᱭᱟ ᱯᱷᱤᱱᱤᱥᱤᱝ ᱵᱟᱹᱠᱤ ᱛᱤᱧ ᱱᱚᱰᱮ ᱢᱮᱱᱟᱜᱼᱟ ᱵᱷᱟᱹᱭ, ᱟᱨ ᱵᱟᱝᱠᱷᱟᱱ ᱡᱚᱛᱚ ᱱᱚᱣᱟ ᱠᱚ ᱠᱚᱢᱯᱞᱤᱴ ᱪᱟᱵᱟ ᱟᱠᱟᱫᱼᱟ ᱥᱮ᱾ ᱱᱚᱣᱟ ᱠᱚᱫᱚ ᱟᱫᱚ ᱟᱠᱟ ᱠᱚᱫᱚ ᱵᱟᱝ ᱟᱠᱟ ᱟᱠᱟᱱᱟ, ᱱᱮᱥ ᱫᱚ ᱵᱟᱹᱧ ᱧᱮᱞ ᱯᱮ ᱥᱮ᱾ ᱛᱚ ᱱᱚᱛᱮ ᱯᱩᱨᱟᱹ ᱱᱚᱥᱚᱝ ᱜᱮ ᱥᱮ, ᱟᱨ ᱚᱱᱟ ᱡᱟᱦᱟᱸ ᱟᱠᱟᱜ ᱛᱟᱦᱮᱸ ᱠᱟᱱᱟ ᱥᱮ, ᱚᱱᱟ ᱦᱤᱥᱟᱹᱵ ᱯᱩᱨᱟᱹ ᱨᱟᱹᱯᱩᱫ ᱮᱱᱟ ᱱᱚᱣᱟ ᱯᱟᱥᱴᱟ᱾ ᱟᱨ ᱢᱟᱨᱮ ᱫᱚᱠᱟᱱ ᱠᱟᱱᱟ ᱵᱷᱟᱹᱭ ᱥᱮ, ᱟᱨ ᱩᱱᱟᱹᱜ ᱛᱚ ᱮᱱᱛᱮ ᱨᱮᱦᱚᱸ ᱥᱮ ᱚᱰᱟᱨ ᱦᱤᱡᱩᱜ ᱜᱮᱭᱟ ᱦᱮᱸ ᱥᱮ, ᱠᱤᱪᱷᱩ ᱠᱤᱪᱷᱩ, ᱟᱨ ᱟᱡ ᱵᱟᱭ ᱫᱟᱲᱮᱭᱟᱜ ᱠᱟᱱᱟ ᱱᱤᱛᱚᱜ ᱦᱮᱸ ᱥᱮ, ᱛᱚ ᱚᱱᱟ ᱞᱟᱹᱜᱤᱫ ᱤᱧ ᱜᱮ ᱠᱚᱨᱟᱣ ᱦᱩᱭ ᱠᱟᱱᱟ ᱥᱮ ᱮᱠᱞᱟ ᱛᱮ᱾ ᱟᱨ ᱱᱤᱛᱚᱜ ᱵᱮᱥᱤ ᱵᱟᱹᱧ ᱚᱰᱚᱠ ᱫᱟᱲᱮᱭᱟᱜ ᱠᱟᱱᱟ ᱵᱷᱟᱹᱭ, ᱫᱤᱱ ᱵᱷᱳᱨ ᱨᱮ ᱢᱤᱫᱴᱤᱡ ᱵᱟᱠᱷᱟᱱ ᱵᱟᱨᱭᱟ ᱠᱚᱨᱟᱣ ᱫᱟᱲᱮᱭᱟᱜ ᱠᱟᱱᱟ, ᱡᱟᱛᱮ ᱩᱱᱟᱹᱜ ᱦᱚᱨᱚᱵᱚᱨᱚ ᱠᱟᱹᱢᱤ ᱦᱚᱸ ᱵᱟᱭ ᱫᱚᱨᱠᱟᱨ, ᱱᱤᱡᱮ ᱞᱟᱹᱜᱤᱫ ᱦᱚᱸ ᱧᱮᱞ ᱦᱩᱭᱩᱜᱼᱟ, ᱵᱟᱠᱷᱟᱱ ᱠᱟᱹᱢᱤ ᱫᱚ ᱜᱟᱱᱚᱜ ᱜᱮᱭᱟ᱾ ᱮᱠ ᱫᱤᱱ ᱨᱮ ᱛᱤᱱ, ᱢᱟᱱᱮ ᱠᱤ ᱵᱟᱨᱭᱟ ᱯᱮᱭᱟ ᱫᱚ ᱚᱰᱚᱠᱚᱜ ᱜᱮᱭᱟ, ᱞᱮᱠᱤᱱ ᱱᱤᱛᱚᱜ ᱫᱚ ᱚᱱᱠᱟ ᱫᱚ ᱵᱟᱹᱧ ᱚᱰᱚᱠᱮᱜᱼᱟ ᱥᱮ᱾ ᱠᱚᱢ ᱥᱮ ᱠᱚᱢ ᱢᱤᱫᱴᱤᱡ ᱚᱰᱚᱠ ᱤᱧ ᱛᱚ ᱢᱤᱫᱴᱤᱡ ᱚᱠᱟ ᱡᱚᱠᱷᱚᱱ ᱟᱨ ᱟᱥᱯᱟᱥ ᱚᱱᱟᱛᱮᱧ ᱦᱮᱡ ᱞᱮᱠᱷᱟᱱ ᱫᱚ 10 ᱵᱟᱡᱮ ᱫᱤᱱ ᱥᱮᱴᱮᱨᱚᱜ ᱠᱷᱟᱱ ᱫᱚ ᱵᱟᱨᱭᱟᱧ ᱚᱰᱚᱠᱟ᱾ ᱟᱨ ᱵᱟᱠᱷᱟᱱ ᱢᱮᱠᱥᱤᱢᱟᱢ ᱢᱟᱱᱮ ᱢᱤᱫᱴᱤᱡ ᱵᱞᱟᱣᱩᱡᱽ ᱨᱮ ᱥᱮ 2.5 ᱜᱷᱚᱱᱴᱟ, 5 ᱜᱷᱚᱱᱴᱟ ᱞᱟᱜᱟᱜ ᱜᱮᱭᱟ ᱵᱷᱟᱹᱭ᱾ ᱛᱚ ᱱᱤᱛᱚᱜ ᱫᱚ 2.5 ᱜᱷᱚᱱᱴᱟ ᱨᱮᱫᱚ ᱵᱟᱹᱧ ᱠᱚᱢᱯᱞᱤᱴᱟ, 5 ᱜᱷᱚᱱᱴᱟ ᱞᱟᱜᱟᱜ᱾ ᱪᱤᱠᱟᱹᱛᱮ ᱩᱱᱟᱹᱜ ᱦᱚᱨᱚᱵᱚᱨᱚ ᱵᱟᱹᱧ ᱠᱟᱹᱢᱤ ᱠᱟᱱᱟ, ᱛᱷᱚᱲᱟ ᱥᱟ ᱥᱚᱞᱚ ᱥᱚᱞᱚ ᱜᱤᱧ ᱠᱟᱹᱢᱤ ᱠᱟᱱᱟ ᱥᱮ᱾ ᱪᱤᱠᱟᱹᱛᱮ ᱢᱤᱫ ᱫᱤᱱᱟᱜ ᱠᱟᱹᱢᱤ ᱵᱟᱝ ᱠᱟᱱᱟ ᱥᱮ, ᱱᱚᱣᱟ ᱯᱩᱨᱟᱹ ᱞᱟᱭᱤᱯᱷ ᱴᱟᱭᱤᱢ ᱤᱧ ᱠᱟᱹᱢᱤ ᱠᱟᱱᱟ ᱵᱷᱟᱹᱭ ᱥᱮ, ᱛᱚ ᱚᱱᱟ ᱞᱟᱹᱜᱤᱫ ᱱᱟᱜ ᱱᱚᱜᱼᱚ ᱱᱚᱝᱠᱟ ᱤᱥᱤᱱ᱾ ᱛᱚ ᱪᱚᱞᱚ ᱡᱟᱹᱥᱛᱤ ᱵᱟᱹᱧ ᱵᱚᱠᱚᱲ ᱵᱚᱠᱚᱲᱚᱜᱼᱟ ᱥᱮ, ᱡᱟᱹᱥᱛᱤ ᱵᱟᱹᱧ ᱨᱚᱯᱚᱲᱟ ᱥᱮ, ᱱᱚᱰᱮ ᱜᱮ ᱢᱩᱪᱟᱹᱫ ᱫᱚᱦᱚᱭ ᱥᱮ, ᱢᱩᱪᱟᱹᱫᱟᱹᱧ ᱥᱮ᱾ ᱛᱚ ᱱᱤᱝᱠᱟᱹ ᱜᱮ ᱛᱮᱦᱮᱧ ᱦᱟᱞᱠᱟ ᱯᱷᱩᱞᱠᱟᱹ ᱛᱟᱦᱮᱸ ᱠᱟᱱᱟ, ᱦᱮᱸ ᱥᱮ᱾ ᱛᱚ ᱠᱟᱹᱢᱤ ᱠᱚ ᱱᱚᱜᱼᱚᱭ ᱱᱤᱛᱚᱜ ᱦᱩᱭᱩᱜ ᱠᱟᱱᱟ, ᱦᱮᱸ ᱥᱮ᱾ ᱱᱚᱜᱼᱚᱭ ᱟᱨ ᱱᱚᱛᱮ ᱟᱹᱰᱤ ᱜᱟᱱ ᱟᱨ ᱢᱮᱱᱟᱜ ᱜᱮᱭᱟ, ᱚᱱᱟ ᱠᱚᱫᱚ ᱡᱚᱛᱚ ᱤᱭᱟᱹ ᱠᱟᱱᱟ, ᱵᱟᱭ ᱠᱟᱴᱤᱝ ᱟᱠᱟᱱᱟ, ᱦᱮᱸ ᱥᱮ᱾ ᱟᱨ ᱦᱟᱱᱮ ᱦᱟᱱᱛᱮ ᱨᱮ ᱟᱨᱦᱚᱸ ᱢᱮᱱᱟᱜ ᱜᱮᱭᱟ, ᱚᱱᱮ ᱛᱟᱨᱮ ᱚᱱᱮ ᱚᱱᱟ ᱠᱚᱫᱚ ᱠᱟᱴᱤᱝ ᱟᱠᱟᱱᱟ, ᱦᱮᱸ ᱥᱮ᱾ ᱠᱟᱴᱤᱝ ᱠᱟᱛᱮ ᱚᱱᱛᱮ ᱫᱚᱦᱚ ᱠᱟᱜᱼᱟ᱾ ᱯᱟᱣᱱᱟ ᱵᱟᱭ ᱠᱟᱴᱤᱝ ᱟᱠᱟᱱᱟ, ᱚᱱᱟ ᱠᱚ ᱠᱟᱴᱤᱝ ᱦᱩᱭᱩᱜᱼᱟ, ᱦᱮᱸ ᱥᱮ᱾ ᱚᱱᱮ ᱚᱱᱟ ᱠᱚᱫᱚ ᱚᱱᱛᱮ ᱨᱮ ᱡᱟᱦᱟᱸ ᱢᱮᱱᱟᱜᱼᱟ ᱵᱟᱨᱭᱟ, ᱟᱨ ᱱᱚᱛᱮ ᱨᱮ ᱠᱤᱪᱷᱩ ᱢᱮᱱᱟᱜᱼᱟ ᱵᱷᱟᱹᱭ, ᱦᱮᱸ ᱥᱮ᱾ ᱛᱚ ᱟᱨ ᱱᱚᱛᱮ ᱫᱚ ᱨᱳᱰ ᱠᱟᱱᱟ ᱵᱷᱟᱹᱭ, ᱚᱱᱛᱮ ᱫᱚ ᱨᱳᱰ ᱠᱟᱱᱟ, ᱥᱤᱫᱷᱟᱹ ᱢᱮᱱ ᱨᱳᱰ ᱨᱮ ᱢᱮᱱᱟᱜᱼᱟ᱾ ᱯᱷᱳᱠᱟᱥ ᱢᱮᱱ ᱨᱳᱰ ᱨᱮ ᱢᱮᱱᱟᱜᱼᱟ, ᱦᱮᱸ ᱥᱮ᱾ ᱛᱚ ᱫᱚᱠᱟᱱ ᱞᱮᱠᱟ ᱵᱟᱭ ᱵᱩᱡᱷᱟᱹᱜᱼᱟ, ᱟᱹᱰᱤ ᱢᱟᱨᱟᱝ ᱫᱚᱠᱟᱱ ᱠᱟᱱᱟ, ᱛᱚ ᱚᱱᱟ ᱞᱟᱹᱜᱤᱫ, ᱦᱮᱸ ᱥᱮ᱾ ᱛᱚ ᱡᱟᱦᱟᱸᱭ ᱴᱷᱤᱠᱟᱹ ᱠᱟᱜᱼᱟᱭ, ᱡᱟᱦᱟᱸ ᱢᱟᱨᱮ ᱠᱟᱥᱴᱚᱢᱟᱨ ᱠᱚ ᱫᱚ ᱴᱷᱤᱠᱟᱹ ᱜᱮᱭᱟ᱾ ᱟᱨ ᱯᱩᱨᱟᱹ ᱯᱟᱨᱥᱩᱰᱤ ᱪᱷᱚᱠ ᱩᱛᱟᱹᱨ ᱨᱮ ᱢᱮᱱᱟᱜᱼᱟ, ᱯᱟᱨᱥᱩᱰᱤ ᱪᱷᱚᱠ ᱨᱮ ᱛᱷᱚᱲᱟ ᱥᱟ ᱠᱟᱹᱴᱤᱡ ᱱᱚᱛᱮ ᱠᱚᱨᱚᱱᱰᱤ ᱨᱳᱰ ᱥᱟᱭᱤᱰ ᱨᱮ ᱢᱮᱱᱟᱜᱼᱟ, ᱦᱮᱸ ᱥᱮ᱾ ᱛᱚ ᱯᱩᱨᱟᱹ ᱢᱮᱱ ᱨᱳᱰ ᱨᱮᱜᱮ ᱢᱮᱱᱟᱜᱼᱟ᱾ ᱛᱚ ᱡᱟᱦᱟᱸᱭ ᱠᱚ ᱟᱯᱮ ᱥᱤᱞᱟᱹᱭ ᱥᱟᱱᱟ ᱯᱮ ᱦᱤᱡᱩᱜ ᱯᱮ ᱱᱚᱰᱮ, ᱞᱟᱹᱭ ᱯᱮ ᱥᱮ᱾ ᱛᱚ ᱵᱷᱟᱹᱜᱤ ᱜᱮ ᱥᱤᱞᱟᱹᱭᱟ ᱥᱤᱞᱟᱹᱭ ᱠᱚᱫᱚ, ᱦᱮᱸ ᱥᱮ᱾ ᱟᱨ ᱛᱷᱚᱲᱟ ᱥᱟ ᱡᱟᱹᱥᱛᱤ ᱨᱮᱴ, ᱨᱳᱰ ᱠᱟᱱᱟ ᱪᱷᱚᱠ ᱩᱛᱟᱹᱨ ᱨᱮ ᱥᱮ, ᱚᱱᱟ ᱛᱚ ᱢᱮᱱ ᱨᱳᱰ ᱠᱷᱚᱱ ᱥᱟᱭᱤᱰ ᱨᱮ ᱛᱟᱦᱮᱱᱟ ᱥᱮ, ᱚᱱᱟ ᱫᱚ ᱠᱟᱹᱴᱤᱡ ᱠᱚᱢ ᱫᱷᱟᱨᱟ ᱠᱚ ᱦᱟᱛᱟᱣᱟ, ᱞᱮᱠᱤᱱ ᱢᱮᱱ ᱨᱳᱰ ᱨᱮᱫᱚ ᱡᱟᱹᱥᱛᱤ᱾ ᱛᱚ ᱮᱱᱛᱮ ᱨᱮᱦᱚᱸ ᱱᱚᱰᱮ ᱫᱚ ᱠᱚᱢ ᱦᱩᱭᱩᱜᱼᱟ᱾ ᱟᱨ ᱮᱴᱟᱜ ᱛᱷᱚᱲᱟ ᱢᱚᱛᱞᱚᱵ ᱱᱚᱰᱮ ᱠᱷᱚᱱ ᱟᱨ ᱮᱴᱟᱜ ᱥᱮᱱ ᱫᱚ 20-25 ᱠᱤᱞᱳ ᱪᱟᱞᱟᱜ ᱯᱮ, ᱟᱹᱰᱤ ᱥᱚᱠᱛᱚ ᱨᱮᱴ ᱦᱟᱛᱟᱣᱟ᱾ ᱟᱨ ᱱᱚᱣᱟ ᱡᱮᱭᱥᱮ ᱠᱤ ᱱᱚᱣᱟ ᱵᱞᱟᱣᱩᱡᱽ ᱨᱮᱱᱟᱜ ᱨᱮᱴ ᱦᱩᱭᱩᱜ ᱠᱟᱱᱟ, ᱱᱚᱣᱟ ᱫᱚ ᱡᱮᱭᱥᱮ ᱪᱮᱫ ᱟᱥᱛᱟᱨ ᱣᱟᱞᱟ ᱵᱞᱟᱣᱩᱡᱽ ᱠᱟᱱᱟ, ᱱᱚᱰᱮ 400 ᱴᱟᱠᱟ, 450, ᱚᱱᱠᱟ ᱰᱤᱡᱟᱭᱤᱱ ᱠᱮ ᱦᱤᱥᱟᱵ ᱥᱮ᱾ ᱟᱨ ᱱᱚᱣᱟ ᱥᱟᱫᱷᱟᱨᱚᱱ ᱜᱮᱭᱟ ᱛᱚ ᱢᱮᱱᱠᱷᱟᱱ ᱫᱚ 400 ᱴᱟᱠᱟ, ᱟᱨ ᱱᱚᱣᱟ ᱯᱞᱮᱱ ᱨᱮᱫᱚ 250 ᱴᱟᱠᱟ᱾ ᱟᱨ ᱡᱮᱭᱥᱮ ᱱᱩᱭ ᱦᱚᱸ ᱰᱤᱡᱟᱭᱤᱱ ᱜᱮᱭᱟ ᱥᱮ, ᱱᱩᱭ ᱦᱚᱸ ᱰᱤᱡᱟᱭᱤᱱ ᱜᱮᱭᱟ ᱥᱮ, ᱱᱩᱭ ᱦᱚᱸ ᱫᱮᱠᱷᱟᱣ ᱯᱮ, ᱱᱚᱜᱼᱚ ᱱᱚᱝᱠᱟ ᱰᱤᱡᱟᱭᱤᱱ ᱢᱮᱱᱟᱜᱼᱟ ᱥᱮ, ᱱᱚᱜᱼᱚᱭ ᱛᱟᱨᱮ ᱱᱚᱣᱟ ᱨᱮ 400 ᱴᱟᱠᱟ ᱜᱮ ᱦᱟᱛᱟᱣ ᱦᱩᱭᱩᱜᱼᱟ, ᱦᱮᱸ ᱥᱮ᱾ ᱱᱚᱣᱟ ᱯᱩᱨᱟᱹ ᱯᱷᱤᱱᱤᱥᱤᱝ ᱠᱟᱱᱟ, ᱱᱚᱰᱮ ᱦᱚᱸ ᱱᱚᱣᱟ ᱰᱤᱡᱟᱭᱤᱱ ᱢᱮᱱᱟᱜᱼᱟ, ᱱᱚᱣᱟ ᱛᱷᱚᱲᱟ ᱱᱚᱰᱮ ᱵᱷᱤ ᱠᱟᱴ ᱢᱮᱱᱟᱜᱼᱟ, ᱵᱟ ᱛᱤᱱ ᱠᱚᱱᱟ ᱢᱮᱱᱟᱜᱼᱟ, ᱵᱷᱤ ᱠᱟᱴ ᱫᱚ ᱵᱟᱝ, ᱛᱤᱱ ᱠᱚᱱᱟ ᱢᱮᱱᱟᱜᱼᱟ ᱥᱮ᱾ ᱟᱨ ᱱᱚᱛᱮ ᱯᱷᱤᱱᱤᱥᱤᱝ ᱵᱟᱹᱧ ᱟᱹᱭᱠᱟᱹᱣ, ᱦᱩᱠ ᱠᱚ ᱟᱹᱣᱨᱤᱧ ᱞᱟᱜᱟᱣ, ᱱᱚᱜᱼᱚᱭ ᱛᱟᱨᱟᱧ ᱞᱟᱜᱟᱣᱮᱫᱼᱟ ᱥᱮ᱾ ᱛᱚ ᱦᱚᱞᱟ ᱞᱟᱜᱟ ᱞᱟᱜᱟ ᱛᱮᱜᱮ ᱦᱚᱞᱟ ᱴᱟᱭᱤᱢ ᱦᱩᱭᱱᱟ, ᱮᱱᱠᱷᱟᱱ ᱫᱚᱧ ᱪᱟᱞᱟᱣᱮᱱᱟ, ᱦᱮᱸ ᱥᱮ᱾ ᱟᱨ ᱱᱚᱣᱟ ᱠᱟᱹᱢᱤ ᱠᱚ ᱦᱩᱭ ᱟᱠᱟᱱᱟ ᱠᱚᱢᱯᱞᱤᱴ, ᱦᱮᱸ ᱥᱮ, ᱛᱚ ᱯᱷᱤᱱᱤᱥᱤᱝ ᱵᱟᱹᱠᱤ ᱢᱮᱱᱟᱜᱼᱟ᱾ ᱛᱚ ᱱᱮᱜᱼᱮ ᱱᱤᱝᱠᱟᱹ ᱤᱭᱟᱹ ᱛᱮ ᱵᱷᱟᱭ, ᱛᱚ ᱥᱚᱢᱚᱭ ᱠᱚ ᱵᱟᱝ ᱧᱟᱢᱚᱜ ᱠᱟᱱᱟ, ᱵᱷᱟᱭ, ᱪᱮᱫ ᱠᱚ ᱱᱚᱣᱟ ᱟᱨ ᱱᱚᱣᱟ ᱢᱤᱫᱴᱮᱱ ᱠᱚᱢᱯᱞᱤᱴ ᱦᱩᱭᱩᱜᱼᱟ, ᱦᱩᱭ ᱞᱮᱱ ᱜᱮ, ᱛᱚ ᱠᱚᱢᱯᱞᱤᱴ ᱠᱟᱛᱮ ᱱᱚᱝᱠᱟ ᱜᱮ ᱫᱚᱦᱚ ᱦᱩᱭ ᱟᱠᱟᱱᱟ᱾ ᱟᱠᱟ ᱠᱚᱦᱚᱸ ᱵᱟᱝ ᱟᱠᱟ ᱠᱟᱱᱟ ᱱᱤᱛᱚᱜ, ᱦᱮᱸ ᱥᱮ᱾ ᱟᱹᱰᱤ ᱜᱟᱱ ᱢᱮᱱᱟᱜᱼᱟ, ᱟᱨᱦᱚᱸ ᱢᱮᱱᱟᱜ ᱜᱮᱭᱟ, ᱛᱚ ᱱᱤᱛᱚᱜ ᱫᱚ ᱪᱚ ᱛᱚᱵᱮ ᱱᱤᱝᱠᱟᱹ ᱜᱮ ᱛᱟᱦᱮᱱᱟ᱾ ᱟᱨ ᱧᱮᱞ ᱜᱮ ᱛᱤᱥ ᱠᱚᱛᱮ ᱤᱧ ᱯᱩᱨᱟᱹ ᱯᱷᱩᱞ ᱵᱷᱤᱰᱤᱭᱳ ᱠᱚᱨᱟᱣ ᱤᱧ, ᱦᱮᱸ ᱥᱮ᱾ ᱛᱚ ᱡᱚᱠᱷᱚᱱ ᱜᱮ ᱴᱟᱭᱤᱢ ᱦᱟᱸᱜ ᱧᱟᱢᱟᱹᱧ, ᱯᱷᱩᱞ ᱵᱷᱤᱰᱤᱭᱳ ᱠᱚᱨᱟᱣ ᱤᱧ᱾ ᱟᱨ ᱱᱚᱰᱮ ᱛᱟᱦᱮᱸ ᱠᱟᱛᱮ ᱫᱚ ᱵᱟᱝ ᱜᱟᱱᱚᱜ ᱠᱟᱱᱟ ᱥᱮ, ᱫᱤᱱ ᱫᱤᱱ ᱵᱷᱳᱨ ᱛᱟᱦᱮᱱ ᱠᱤᱱ ᱱᱚᱛᱮ ᱨᱮ ᱥᱮ᱾ ᱟᱨ ᱪᱤᱠᱟ ᱤᱧ ᱮᱠᱞᱟ ᱜᱮ ᱵᱷᱟᱹᱜᱤ ᱵᱟᱭ ᱵᱩᱡᱷᱟᱹᱜᱼᱟ, ᱟᱹᱰᱤ ᱮᱠᱞᱟ ᱫᱚ ᱵᱞᱚᱜ ᱨᱮ ᱡᱟᱦᱟᱸ ᱟᱭᱳ ᱡᱟᱦᱟᱸᱭ ᱠᱚ ᱢᱤᱫ ᱵᱟᱨ ᱦᱚᱲ ᱵᱞᱚᱜ ᱨᱮᱠᱚ ᱛᱟᱦᱮᱱ ᱠᱷᱟᱱ ᱫᱚ ᱵᱷᱟᱹᱜᱤ ᱵᱩᱡᱷᱟᱹᱜᱼᱟ᱾ ᱛᱚ ᱱᱚᱜᱼᱚᱭ ᱱᱤᱭᱟᱹ ᱤᱫᱤ ᱛᱮ ᱱᱟᱦᱟᱜ ᱯᱷᱩᱞ ᱵᱷᱤᱰᱤᱭᱳ ᱵᱟᱹᱧ ᱠᱚᱨᱟᱣ ᱫᱟᱲᱮᱭᱟᱜ ᱠᱟᱱᱟ ᱵᱷᱟᱹᱭ, ᱛᱚ ᱱᱤᱝᱠᱟᱹ ᱜᱮ᱾ ᱡᱩᱫᱤ ᱠᱩᱥᱤᱭᱟᱜ ᱠᱷᱟᱱ ᱛᱚᱵᱮ ᱱᱟᱯᱟᱭ ᱜᱮ᱾